ᱤᱧ ᱫᱚ ᱡᱟᱫᱩᱜᱚᱨ ᱠᱟᱹᱱᱟᱹᱧ, ᱦᱮᱸ ᱥᱮ? ᱱᱩᱭᱟᱜ ᱜᱮᱴᱟᱯ ᱱᱤᱛᱚᱜ ᱨᱮᱰᱤ ᱠᱟᱱᱟᱭ, ᱱᱤᱛᱚᱜ ᱜᱮ ᱩᱰᱩᱠᱚᱜ ᱟᱭ ᱱᱟᱦᱟᱜ ᱵᱟᱯᱞᱟ ᱞᱟᱹᱜᱤᱫ᱾ ᱤᱧ ᱫᱚ ᱛᱮᱦᱮᱧ ᱫᱚ ᱡᱟᱫᱩᱜᱚᱨᱤᱧ ᱵᱮᱱᱟᱣ ᱟᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟᱹᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱟᱞᱚᱯᱮ ᱞᱟᱹᱭᱟ, ᱥᱮᱛᱟᱜ ᱠᱷᱚᱱ ᱜᱮ ᱯᱩᱨᱟᱹ ᱚᱵᱚᱥᱛᱷᱟ ᱠᱷᱟᱨᱟᱯ᱾ ᱱᱤᱛᱚᱜ ᱴᱟᱭᱤᱢ ᱦᱩᱭᱩᱜ ᱠᱟᱱᱟ 10ᱴᱟ, 10ᱴᱟ ᱯᱟᱨᱚᱢ ᱟᱠᱟᱱᱟ, 10ᱴᱟ ᱫᱚ ᱵᱟᱝ, 10:30 ᱜᱟᱱ ᱵᱟᱡᱟᱜ ᱠᱟᱱᱟ᱾ ᱟᱨ ᱥᱳᱱᱟ ᱫᱚ 9ᱴᱟ ᱨᱮ ᱡᱚᱢ ᱵᱟᱲᱟ ᱠᱟᱛᱮ ᱠᱟᱹᱢᱤ ᱥᱮᱱ ᱦᱩᱭ ᱠᱟᱱᱟᱭ᱾ ᱟᱨ ᱛᱮᱦᱮᱧ ᱫᱚ ᱥᱟᱱᱰᱮ, ᱛᱚ ᱥᱳᱱᱟ ᱦᱚᱸ ᱞᱟᱹᱭ ᱞᱮᱭᱟᱭ ᱠᱟᱹᱴᱤᱡ ᱡᱤᱞ ᱡᱚᱢ ᱥᱟᱱᱟᱭ ᱠᱟᱱᱟᱭ, ᱟᱨ ᱤᱧ ᱦᱚᱸ ᱡᱚᱢ ᱥᱟᱱᱟᱧ ᱠᱟᱱ ᱛᱟᱦᱮᱸᱫ᱾ ᱥᱟᱱᱰᱮ ᱢᱟᱱᱮ ᱠᱟᱹᱴᱤᱡ ᱡᱤᱞ ᱵᱟᱝᱠᱷᱟᱱ ᱵᱟᱝ ᱵᱮᱥ ᱵᱩᱡᱷᱟᱹᱜ ᱜᱮᱭᱟ᱾ ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱥᱳᱱᱟ ᱥᱮᱱ ᱮᱱᱟᱭ ᱠᱟᱹᱢᱤ ᱛᱮ, ᱛᱚ ᱩᱱᱤᱭᱟᱜ ᱛᱟᱭᱱᱚᱢ ᱛᱟᱭᱱᱚᱢ ᱛᱮ ᱤᱧ ᱦᱚᱸ ᱠᱟᱹᱴᱤᱡ ᱪᱟᱞᱟᱣ ᱞᱮᱱᱟᱹᱧ ᱟᱞᱮᱭᱟᱜ ᱪᱷᱚᱠ ᱠᱚ ᱴᱷᱮᱱ ᱜᱮ, ᱟᱨ ᱠᱟᱹᱴᱤᱡ ᱥᱚᱵᱽᱡᱤ ᱠᱚ ᱟᱨ ᱡᱤᱞ ᱠᱚ ᱟᱹᱜᱩ ᱞᱟᱹᱜᱤᱫ᱾ ᱟᱨ ᱥᱚᱵᱽᱡᱤ ᱦᱚᱸ ᱚᱲᱟᱜ ᱨᱮ ᱵᱟᱹᱱᱩᱜᱼᱟ ᱡᱮ ᱪᱚᱸᱫᱟᱧ, ᱛᱚ ᱚᱱᱟ ᱠᱷᱟᱹᱛᱤᱨ ᱛᱮ ᱪᱟᱞᱟᱜ ᱜᱮ ᱦᱩᱭᱮᱱ ᱛᱤᱧᱟ᱾ ᱟᱨ ᱚᱸᱰᱮ ᱪᱟᱞᱟᱣ ᱠᱟᱛᱮ ᱧᱮᱞᱮᱧ ᱵᱟᱨᱭᱟ ᱫᱚᱠᱟᱱ ᱜᱮ ᱵᱷᱤᱲ, ᱵᱟᱯᱨᱮ ᱵᱟᱯ, ᱥᱚᱵᱽᱡᱤ ᱫᱚᱠᱟᱱ ᱦᱚᱸ ᱵᱷᱤᱲ, ᱡᱤᱞ ᱫᱚᱠᱟᱱ ᱦᱚᱸ ᱵᱷᱤᱲ᱾ ᱛᱟᱨᱯᱚᱨ ᱚᱱᱠᱟ ᱚᱱᱠᱟᱛᱮ, ᱚᱱᱠᱟ ᱚᱱᱠᱟᱛᱮ, ᱞᱟᱭᱤᱱ ᱟᱛᱮ, ᱞᱟᱭᱤᱱ ᱟᱛᱮ, ᱡᱟᱭᱦᱳᱠ, ᱦᱟᱛᱟᱣ ᱠᱮᱜᱼᱟᱹᱧ᱾ ᱟᱨ ᱵᱷᱟᱹᱵᱤ ᱠᱤᱧ ᱩᱱᱟᱹᱜ ᱜᱷᱟᱹᱲᱤᱡ ᱡᱩᱫᱤ ᱥᱚᱵᱽᱡᱤ ᱫᱚᱠᱟᱱ ᱨᱮ ᱠᱤᱨᱤᱧ ᱫᱟᱲᱮ ᱠᱮᱜᱼᱟᱹᱧ, ᱛᱟᱦᱞᱮ ᱡᱤᱞ ᱫᱚᱠᱟᱱ ᱨᱮ ᱟᱨ ᱠᱟᱹᱴᱤᱡ ᱪᱩᱞᱩᱝ ᱞᱟᱭᱤᱱ ᱵᱟᱝ ᱫᱟᱲᱮᱭᱟᱹᱧ᱾ ᱛᱚ ᱚᱱᱠᱟᱛᱮ ᱵᱟᱨ ᱯᱮ ᱦᱚᱲ ᱯᱚᱨᱮ ᱯᱚᱨᱮ ᱜᱮ ᱧᱟᱢ ᱠᱮᱜᱼᱟᱹᱧ᱾ ᱛᱟᱨᱯᱚᱨ ᱱᱤᱛᱚᱜ ᱡᱟᱥᱴ ᱦᱮᱡ ᱠᱟᱹᱱᱟᱹᱧ, ᱱᱤᱛᱚᱜ ᱟᱹᱰᱤ ᱜᱷᱟᱹᱲᱤᱡ ᱵᱟᱡᱟᱣ ᱦᱩᱭ ᱠᱟᱱᱟ, 10ᱴᱟ ᱯᱟᱨᱚᱢ ᱮᱱᱟ, 10:30 ᱢᱚᱛᱚ ᱵᱟᱡᱟᱜ ᱠᱟᱱᱟ᱾ ᱟᱨ ᱱᱚᱜᱼᱚᱭ ᱱᱤᱛᱚᱜ ᱡᱚᱢ ᱫᱩᱲᱩᱵ ᱟᱠᱟᱱᱟᱹᱧ᱾ ᱛᱚ ᱧᱮᱞ ᱫᱟᱲᱮᱭᱟᱜ ᱠᱟᱱᱟ ᱯᱮ ᱠᱷᱟᱹᱡᱟᱹᱲᱤ, ᱟᱨ ᱠᱷᱟᱹᱡᱟᱹᱲᱤ ᱟᱨ ᱠᱷᱟᱹᱞᱤ ᱪᱟᱱᱟᱪᱩᱨ ᱫᱚ ᱵᱟᱝᱟ, ᱠᱷᱟᱹᱡᱟᱹᱲᱤ ᱥᱟᱶᱛᱮ ᱢᱮᱱᱟᱜᱼᱟ ᱱᱟᱦᱟᱜ ᱱᱚᱱᱛᱮ ᱨᱮ ᱞᱟᱛᱟᱨ ᱨᱮ ᱢᱮᱱᱟᱜᱼᱟ ᱜᱷᱩᱜᱽᱱᱤ, ᱱᱚᱜᱼᱚᱭ ᱢᱚᱴᱚᱨ ᱩᱛᱩ, ᱜᱷᱩᱜᱽᱱᱤ, ᱟᱹᱞᱩ ᱢᱚᱴᱚᱨ ᱩᱛᱩ᱾ ᱛᱚ ᱜᱷᱩᱜᱽᱱᱤ ᱢᱩᱲᱤ ᱱᱚᱣᱟ ᱡᱚᱢᱟᱹᱧ ᱱᱟᱦᱟᱜ᱾ ᱟᱨ ᱱᱚᱣᱟ ᱥᱮᱱ ᱞᱮᱱᱟᱹᱧ ᱟᱹᱜᱩ ᱡᱤᱞ, ᱢᱟᱱᱮ ᱡᱤᱞ ᱟᱹᱜᱩ ᱥᱮᱱ ᱞᱮᱱᱟᱹᱧ, ᱚᱱᱟ ᱴᱟᱭᱤᱢ ᱨᱮᱜᱮ ᱵᱟᱨᱭᱟ ᱯᱟᱨᱥᱮᱞ ᱦᱮᱡ ᱞᱮᱱᱟ᱾ ᱛᱚ ᱱᱚᱜᱼᱚᱭ ᱵᱟᱨᱭᱟ ᱯᱟᱨᱥᱮᱞ ᱦᱚᱸ ᱨᱤᱥᱤᱵᱷ ᱛᱟᱨᱟ ᱟᱠᱟᱫᱟᱹᱧ, ᱢᱟᱱᱮ ᱢᱤᱫᱴᱮᱱ ᱠᱟᱹᱢᱤ ᱨᱮ ᱵᱟᱨᱭᱟ ᱠᱟᱹᱢᱤ ᱦᱩᱭᱮᱱ ᱛᱤᱧᱟ᱾ ᱛᱚ ᱪᱚᱞᱚ ᱱᱚᱣᱟ ᱡᱚᱢ ᱵᱟᱲᱟ ᱞᱟᱹᱜᱤᱫ᱾ ᱟᱨ ᱦᱳᱭ, ᱱᱚᱣᱟ ᱯᱟᱨᱥᱮᱞ ᱠᱷᱩᱞᱟᱹᱣ ᱠᱟᱛᱮ ᱫᱚ ᱵᱟᱝ ᱫᱮᱠᱷᱟᱭ ᱯᱮᱭᱟᱹᱧ, ᱤᱧ ᱞᱟᱹᱭ ᱠᱟᱜ ᱯᱮᱭᱟᱹᱧ ᱢᱤᱫ ᱡᱚᱠᱷᱟᱡ ᱢᱤᱫᱴᱟᱝ ᱦᱚᱞ ᱵᱷᱤᱰᱤᱭᱳ ᱟᱹᱜᱩᱭᱤᱧ ᱱᱟᱦᱟᱜ, ᱢᱤᱥᱳ ᱦᱚᱞ ᱵᱷᱤᱰᱤᱭᱳ᱾ ᱟᱨ ᱵᱟᱨᱭᱟ ᱜᱟᱱ ᱯᱨᱚᱰᱟᱠᱴ ᱦᱤᱡᱩᱜᱼᱟ ᱱᱟᱦᱟᱜ, ᱛᱟᱨᱯᱚᱨᱮ ᱜᱚᱴᱟ ᱪᱮᱫ ᱠᱚᱴᱟᱧ ᱚᱨᱰᱟᱨ ᱞᱮᱜᱼᱟᱹᱧ ᱡᱷᱚᱛᱚ ᱜᱮ ᱟᱯᱮ ᱥᱟᱢᱟᱝ ᱨᱮ ᱟᱱᱵᱚᱠᱥᱤᱝ ᱠᱟᱛᱮ ᱫᱮᱠᱷᱟᱭᱟᱹᱧ᱾ ᱤᱧ ᱡᱷᱚᱛᱚ ᱧᱮᱞ ᱦᱩᱭ ᱠᱟᱹᱧ ᱡᱚᱫᱤᱭᱳ, ᱢᱟᱱᱮ ᱡᱟᱥᱴ ᱟᱯᱮ ᱥᱟᱞᱟᱜ ᱥᱮᱭᱟᱨ ᱯᱮᱭᱟᱹᱧ ᱱᱟᱦᱟᱜ, ᱵᱮᱥ ᱜᱮᱭᱟ ᱥᱮ ᱠᱷᱟᱨᱟᱯ ᱜᱮᱭᱟ, ᱟᱯᱮ ᱦᱟᱛᱟᱣ ᱫᱟᱲᱮᱭᱟᱜᱼᱟ ᱯᱮ ᱥᱮ ᱵᱟᱝᱟ ᱚᱱᱟ ᱵᱤᱥᱚᱭ ᱛᱮ᱾ ᱛᱚ ᱪᱚᱞᱚ ᱯᱷᱚᱴᱟᱯᱷᱚᱴ ᱡᱚᱢ ᱞᱮᱜᱤᱧ, ᱛᱟᱨᱯᱚᱨ ᱟᱵᱟᱨ ᱪᱚᱸᱫᱟ ᱦᱩᱭᱩᱜ ᱛᱤᱧᱟ᱾ ᱛᱮᱦᱮᱧ ᱟᱵᱟᱨ ᱡᱤᱞ ᱫᱟᱠᱟ, ᱛᱚ ᱡᱤᱞ ᱢᱟ ᱠᱟᱹᱴᱤᱡ ᱪᱩᱞᱩᱝ ᱵᱮᱥ ᱞᱮᱠᱟ ᱵᱮᱱᱟᱣ ᱦᱩᱭᱩᱜᱼᱟ ᱥᱮ, ᱞᱚᱜᱚᱱ ᱞᱚᱜᱚᱱ ᱵᱮᱱᱟᱣ ᱞᱮᱠᱷᱟᱱ ᱢᱟ ᱴᱮᱥᱴ ᱵᱟᱝ ᱦᱤᱡᱩᱜᱼᱟ᱾ ᱛᱚ ᱟᱜᱮ ᱯᱷᱚᱴᱟᱯᱷᱚᱴ ᱞᱚᱜᱚᱱ ᱞᱚᱜᱚᱱ ᱡᱚᱢ ᱞᱮᱜᱤᱧ, ᱛᱟᱨᱯᱚᱨᱮ ᱵᱟᱯᱨᱮ ᱵᱟᱯ, ᱢᱟᱱᱮ ᱨᱮᱸᱜᱮᱡ ᱛᱮ ᱢᱮᱱᱟᱹᱧ ᱦᱮᱱᱟᱝ ᱠᱷᱚᱱ᱾ ᱛᱚ ᱧᱮᱞ ᱛᱟᱵᱚᱱ ᱯᱮ ᱛᱤᱱᱟᱹᱜ ᱜᱟᱱ ᱟᱲᱟᱜ ᱟᱹᱜᱩ ᱠᱟᱭ᱾ ᱛᱚ ᱱᱚᱜᱼᱚᱭ ᱱᱚᱣᱟ ᱦᱩᱭᱩᱜ ᱠᱟᱱᱟ ᱢᱩᱞᱟᱹ ᱟᱲᱟᱜ, ᱥᱟᱶᱛᱮ ᱯᱟᱞᱚᱝ ᱟᱲᱟᱜ, ᱱᱚᱜᱼᱚᱭ ᱜᱤᱢᱟ ᱟᱲᱟᱜ, ᱟᱨ ᱥᱟᱶᱛᱮ ᱵᱟᱫ ᱵᱟᱹᱠᱤ ᱡᱟ ᱥᱚᱵᱽᱡᱤ ᱠᱚ ᱢᱮᱱᱟᱜᱼᱟ, ᱵᱮᱸᱜᱟᱲ ᱢᱮᱱᱟᱜᱼᱟ, ᱵᱟᱸᱫᱷᱟ ᱠᱚᱯᱤ ᱠᱚ ᱢᱮᱱᱟᱜᱼᱟ, ᱟᱨ ᱚᱱᱠᱟ ᱠᱷᱟᱥ ᱛᱮᱫᱚ ᱵᱟᱹᱱᱩᱜᱼᱟ᱾ ᱟᱨ ᱵᱟᱨᱭᱟ ᱢᱮᱱᱟᱜᱼᱟ, ᱚᱱᱟ ᱫᱚ ᱦᱩᱭᱩᱜ ᱠᱟᱱᱟ ᱵᱤᱴ ᱟᱨ ᱥᱟᱶᱛᱮ ᱱᱚᱜᱼᱚᱭ ᱜᱟᱡᱚᱨ, ᱵᱟᱥ᱾ ᱱᱚᱣᱟ ᱠᱚᱜᱮ ᱥᱚᱵᱽᱡᱤ ᱠᱚ ᱟᱹᱜᱩ ᱠᱟᱹᱧ᱾ ᱨᱟᱵᱟᱝ ᱥᱤᱡᱚᱱ ᱨᱮᱜᱮ ᱱᱚᱣᱟ ᱯᱟᱞᱚᱝ ᱟᱲᱟᱜ, ᱛᱟᱨᱯᱚᱨ ᱢᱩᱞᱟᱹ ᱟᱲᱟᱜ, ᱱᱚᱣᱟ ᱠᱚ ᱵᱮᱥ ᱵᱩᱡᱷᱟᱹᱜ ᱜᱮᱭᱟ, ᱚᱱᱟ ᱠᱷᱟᱹᱛᱤᱨ ᱟᱹᱜᱩ ᱠᱟᱹᱧ᱾ ᱛᱚ ᱯᱷᱚᱴᱟᱯᱷᱚᱴ ᱜᱮᱫ ᱞᱮᱜᱮᱧ, ᱛᱮᱦᱮᱧ ᱫᱚ ᱪᱮᱫ ᱦᱚᱸ ᱵᱟᱝ ᱪᱚᱸᱫᱟᱧ, ᱱᱚᱣᱟ ᱠᱚ ᱫᱚᱦᱚᱭᱤᱧ ᱦᱟᱸᱜ᱾ ᱛᱮᱦᱮᱧ ᱠᱷᱟᱹᱞᱤ ᱚᱱᱞᱤ ᱡᱤᱞ ᱩᱛᱩ᱾ ᱦᱟᱭ, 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 ᱦᱟᱭ᱾ ᱵᱮᱥ ᱵᱟᱲᱟ ᱜᱮ? ᱵᱟᱝᱟ᱾ ᱵᱟᱹᱧ ᱧᱮᱞ ᱫᱟ ᱤᱧ ᱫᱚ᱾ ᱛᱚ ᱧᱮᱞ ᱛᱟᱵᱚᱱ ᱯᱮ, ᱛᱮᱦᱮᱧ ᱦᱩᱴᱴᱟ ᱜᱮ ᱯᱮᱲᱟ ᱥᱮᱴᱮᱨ ᱟᱠᱟᱱᱟᱭ᱾ ᱧᱮᱞᱛᱮ ᱪᱤᱱᱦᱟᱹᱣ ᱫᱟᱲᱮᱭᱟᱜ ᱠᱟᱱᱟ ᱯᱮ ᱚᱠᱚᱭ? ᱟᱢ ᱢᱟ ᱯᱩᱨᱟᱹ ᱵᱷᱟᱭᱨᱟᱞ ᱟᱠᱟᱱᱟᱢ᱾ ᱚᱠᱟᱨᱮ? ᱛᱟᱨᱯᱚᱨᱮ ᱠᱩᱞᱤ ᱢᱮᱭᱟ ᱠᱚ ᱚᱠᱚᱭ ᱠᱟᱱᱟᱭ, ᱦᱮᱸ᱾ ᱵᱟᱯᱞᱟ ᱠᱟᱱᱟᱢ ᱥᱮ ᱵᱟᱝᱟ? ᱡᱚᱛᱚ ᱠᱩᱞᱤ ᱟᱠᱚ᱾ ᱛᱚ, ᱛᱤᱱᱟᱹᱜ ᱫᱤᱱ ᱪᱷᱩᱴᱤ ᱱᱤᱭᱟᱹ ᱵᱟᱨ ᱫᱚ? 18 ᱰᱮᱡ᱾ ᱪᱮᱫ ᱪᱮᱫ ᱯᱞᱟᱱ? ᱪᱚᱞᱚ, ᱯᱞᱟᱱ ᱢᱟ ᱟᱯᱮᱭᱟᱜ ᱜᱮ ᱛᱟᱵᱚᱱ, ᱤᱧ ᱫᱚ ᱪᱮᱫ, ᱰᱟᱺᱜᱩᱣᱟᱹ ᱢᱚᱨᱟ ᱦᱚᱲ, ᱟᱫᱚ ᱡᱟᱦᱟᱸ ᱥᱮᱱ ᱜᱮ ᱫᱟᱬᱟ ᱦᱩᱭᱩᱜᱼᱟ᱾ ᱛᱮᱦᱮᱧ ᱦᱩᱴᱴᱟ ᱜᱮ ᱯᱞᱟᱱ ᱦᱩᱭ ᱠᱟᱱᱟ, ᱢᱟᱲᱟᱝ ᱠᱷᱚᱱ ᱪᱮᱫ ᱫᱚ ᱵᱟᱭ ᱞᱟᱹᱭ ᱠᱟᱭ᱾ ᱛᱮᱦᱮᱧ ᱦᱩᱴᱴᱟ ᱜᱮ ᱦᱩᱭ ᱠᱟᱱᱟ᱾ ᱥᱟᱨᱯᱨᱟᱭᱤᱡᱽ ᱠᱟᱱᱟ ᱱᱚᱣᱟ ᱫᱚ᱾ ᱦᱳᱭ, ᱥᱟᱨᱯᱨᱟᱭᱤᱡᱽ᱾ ᱧᱮᱞᱮᱫ ᱯᱮ ᱛᱚ, ᱥᱮᱛᱟᱜ ᱠᱷᱚᱱ, ᱢᱟᱱᱮ ᱦᱚᱞᱟ ᱠᱷᱚᱱ ᱦᱚᱸ ᱵᱟᱭ ᱞᱟᱹᱭᱟ, ᱫᱟᱬᱟᱱ ᱢᱟ ᱫᱟᱬᱟᱱ ᱠᱟᱱᱟᱭ, ᱢᱤᱫ ᱡᱚᱠᱷᱟ ᱩᱭᱦᱟᱹᱨ ᱦᱚᱸ ᱵᱟᱭ ᱩᱭᱦᱟᱹᱨ ᱠᱟᱱᱟᱭ᱾ ᱦᱮᱡ ᱮᱱᱟᱹᱧ᱾ ᱚᱠᱟ ᱠᱷᱚᱱ? ᱚᱱᱟ ᱫᱷᱚᱞᱤᱜᱤᱨᱤ ᱠᱚᱫᱚ ᱚᱠᱚᱭ ᱪᱟᱞᱟᱜ ᱠᱟᱱᱟᱭ? ᱚ, ᱚᱱᱟ ᱫᱚ ᱦᱟᱸᱰᱮ ᱛᱟᱦᱮᱸ ᱠᱟᱹᱱᱟᱹᱧ ᱥᱮ, ᱟᱫᱚ ᱦᱮᱡ ᱠᱟᱛᱮ ᱫᱚᱢᱮ ᱜᱮ ᱫᱟᱬᱟᱱ ᱠᱟᱱᱟᱭ ᱱᱮᱛᱟᱨ ᱫᱤᱱ᱾ ᱰᱮᱞᱤ ᱰᱮᱞᱤ ᱫᱷᱚᱞᱤᱜᱤᱨᱤ ᱱᱟ ᱱᱮᱛᱟᱨ ᱫᱤᱱ᱾ ᱟᱫᱚ ᱵᱷᱩᱵᱽᱱᱮᱥᱚᱨ ᱵᱟᱡᱟᱨ ᱨᱮᱢᱟ ᱚᱱᱟ ᱜᱮ ᱢᱮᱱᱟᱜ ᱫᱚ, ᱩᱥᱩᱞ ᱧᱚᱜᱟᱜ ᱢᱟ᱾ ᱯᱩᱨᱤ ᱵᱟᱢ ᱪᱟᱞᱟᱜ ᱠᱟᱱᱟ? ᱦᱮᱸ? ᱯᱩᱨᱤ? ᱪᱟᱞᱟᱣ ᱞᱮᱱ ᱫᱚᱞᱮ᱾ ᱪᱟᱞᱟᱣ ᱞᱮᱱ᱾ ᱯᱩᱨᱤ ᱠᱚ᱾ ᱥᱮ ᱚᱱᱟ ᱢᱟ ᱤᱭᱟᱹ ᱥᱟᱞᱟᱜ, ᱢᱟᱱᱮ ᱵᱩᱲᱦᱤ ᱛᱟᱠᱚ ᱤᱫᱤ ᱠᱟᱛᱮ᱾ ᱛᱟᱨᱯᱚᱨᱮ ᱵᱟᱢ ᱪᱟᱞᱟᱣ ᱠᱟᱱᱟ? ᱟᱵᱚ ᱯᱟᱹᱨᱤ ᱵᱚ ᱪᱟᱞᱟᱜᱼᱟ ᱛᱚ᱾ ᱤᱭᱟ! ᱤᱧ ᱫᱚ ᱡᱟᱫᱩᱜᱚᱨ ᱠᱟᱹᱱᱟᱹᱧ, ᱵᱟᱥᱮ? ᱧᱮᱞᱮ ᱟᱯᱮ ᱛᱚ ᱱᱩᱭᱟᱜ ᱰᱨᱮᱥ ᱟᱯ ᱱᱤᱛᱚᱜ᱾ ᱟᱨ ᱱᱚᱜᱼᱚᱭ ᱠᱚᱞ ᱟᱠᱟᱫᱤᱧᱟᱭ᱾ ᱚᱠᱚᱭ ᱠᱟᱱᱟᱭ? ᱦᱮᱞᱳ? ᱟᱪᱪᱷᱟ, ᱴᱷᱤᱠ ᱜᱮᱭᱟ, ᱦᱳᱭ᱾ ᱵᱟᱭ ᱛᱩᱯᱩ ᱠᱟᱱᱟᱭ ᱛᱚ ᱛᱮᱦᱮᱧ ᱫᱚ, ᱚᱱᱟ ᱠᱷᱟᱹᱛᱤᱨ ᱞᱟᱹᱭᱟ ᱫᱟᱜ ᱞᱚᱞᱚ ᱠᱟᱜ ᱢᱮ᱾ ᱛᱚ ᱧᱮᱞ ᱫᱟᱲᱮᱭᱟᱜ ᱠᱟᱱᱟ ᱯᱮ, ᱱᱩᱭᱟᱜ ᱜᱮᱴᱟᱯ ᱱᱤᱛᱚᱜ ᱨᱮᱰᱤ ᱠᱟᱱᱟᱭ, ᱱᱤᱛᱚᱜ ᱜᱮ ᱩᱰᱩᱠᱚᱜᱼᱟᱭ ᱱᱟᱦᱟᱜ ᱵᱟᱯᱞᱟ ᱞᱟᱹᱜᱤᱫ᱾ ᱤᱧ ᱫᱚ ᱛᱮᱦᱮᱧ ᱫᱚ ᱡᱟᱫᱩᱜᱚᱨᱤᱧ ᱵᱮᱱᱟᱣ ᱟᱠᱟᱱᱟ᱾ ᱯᱩᱨᱟᱹ ᱯᱤᱥᱤ ᱥᱚᱨᱠᱟᱨ᱾ ᱠᱩᱲᱤ ᱱᱟᱦᱟᱜ ᱡᱟᱫᱩ ᱠᱟᱛᱮ ᱯᱩᱨᱟᱹᱧ ᱚᱴᱟᱝ ᱠᱚᱣᱟ ᱚᱸᱰᱮ ᱠᱷᱚᱱ, ᱫᱤᱠᱩ ᱠᱩᱲᱤ ᱠᱚ᱾ ᱤᱧ ᱦᱚᱸ ᱵᱟᱝ ᱵᱟᱰᱟᱭ ᱪᱮᱫ ᱩᱱᱤᱭᱟᱜ ᱵᱷᱩᱛ ᱨᱟᱠᱟᱵ ᱟᱠᱟᱱᱟ᱾ ᱧᱮᱞ ᱛᱟᱵᱚᱱ ᱯᱮ ᱪᱮᱫ ᱥᱟᱡᱟ ᱠᱟᱱᱟ᱾ ᱱᱚᱣᱟ ᱫᱚ ᱥᱚᱱᱟ ᱵᱟᱯᱞᱟ ᱨᱮᱱᱟᱜ ᱴᱩᱯᱤ, ᱢᱟᱞᱟ ᱠᱚ᱾ ᱟᱹᱰᱤ ᱪᱚᱨᱚᱠ ᱧᱮᱞᱚᱜ ᱠᱟᱱᱟᱢ ᱠᱤᱱᱛᱩ᱾ ᱧᱮᱞᱚᱜ ᱠᱟᱱᱟ ᱥᱮ? ᱦᱳᱭ᱾ ᱮᱠᱫᱚᱢ ᱦᱤᱨᱳ᱾ ᱢᱟᱱᱮ ᱤᱧ ᱵᱩᱰᱷᱤ ᱱᱟᱦᱟᱜ, ᱢᱟᱥᱮ᱾ ᱟᱞᱮ ᱫᱚ ᱡᱚᱢ ᱡᱚᱢ ᱢᱚᱴᱟ ᱦᱚᱪᱚ ᱞᱟᱹᱜᱤᱫ ᱠᱚ ᱢᱚᱴᱟ ᱢᱚᱴᱟ ᱠᱩᱴᱤ ᱠᱚ ᱮᱢ ᱠᱟᱜ ᱞᱮᱭᱟ᱾ ᱩᱱᱤ ᱫᱮᱠᱷᱟᱭ ᱢᱮ᱾ ᱵᱟᱱᱟ ᱦᱚᱲ ᱜᱮᱞᱤᱧ ᱧᱮᱞᱚᱜ ᱠᱟᱱᱟ ᱵᱟᱥ᱾ ᱦᱳᱭ᱾ ᱱᱤᱛᱚᱜ ᱡᱚᱢ ᱫᱩᱲᱩᱵ ᱦᱩᱭ ᱠᱟᱜ ᱠᱤᱱ, ᱛᱟᱨᱯᱚᱨᱮ ᱩᱱᱤ ᱫᱚ ᱵᱟᱯᱞᱟ ᱞᱟᱹᱜᱤᱫ ᱩᱰᱩᱠᱚᱜᱼᱟᱭ ᱦᱟᱸᱜ᱾ ᱵᱟᱯᱞᱟ ᱞᱟᱹᱜᱤᱫ? ᱚᱠᱟ ᱠᱷᱚᱱ ᱵᱟᱹᱦᱩ ᱦᱩᱭ ᱠᱟᱱᱟ? ᱦᱮᱸ? ᱦᱟᱱᱮ ᱯᱷᱳᱴᱳ ᱥᱟᱡᱟᱜ ᱠᱟᱱ ᱛᱟᱦᱮᱱᱟᱭ᱾ ᱚ, ᱦᱳᱭ᱾ ᱱᱤᱛᱚᱜ ᱞᱟᱹᱭ ᱠᱮᱜ ᱟᱢ ᱥᱮ ᱵᱟᱯᱞᱟ ᱞᱟᱹᱜᱤᱫ ᱚᱰᱚᱠᱚᱜ ᱞᱟᱹᱜᱤᱫ, ᱛᱚ ᱚᱠᱟ ᱠᱷᱚᱱ ᱵᱟᱹᱦᱩ ᱟᱹᱜᱩᱭᱟᱢ ᱭᱟ, ᱤᱧ ᱛᱚ ᱢᱮᱛᱟᱧᱟ᱾ ᱚᱱᱟ ᱫᱚ ᱢᱟᱱᱮ ᱥᱟᱨᱯᱨᱟᱭᱤᱡᱽ ᱱᱟ᱾ ᱠᱩᱢᱵᱽᱲᱩ ᱦᱩᱭᱩᱜᱼᱟ᱾ ᱵᱟᱹᱦᱩ ᱠᱩᱢᱵᱽᱲᱩ ᱪᱟᱞᱟᱜ᱾ ᱟᱨ ᱤᱧ ᱢᱮᱛᱟᱧ ᱜᱮᱭᱟ ᱥᱟᱱᱛᱟᱲ ᱨᱚᱲ, ᱤᱧ ᱫᱚ ᱵᱟᱝ ᱵᱟᱲᱟᱭ᱾ ᱵᱟᱝᱟ, ᱩᱱᱤ ᱫᱚ ᱤᱪᱪᱷᱟᱹ ᱛᱮᱜᱮ ᱞᱟᱹᱭ ᱠᱮᱜ, ᱩᱱᱤ ᱥᱟᱡᱟᱣ ᱞᱮᱱ ᱫᱚ ᱱᱤᱛᱚᱜ ᱜᱮ ᱵᱟᱹᱦᱩ ᱟᱹᱜᱩ ᱞᱟᱹᱜᱤᱫ᱾ ᱫᱤᱠᱩ ᱵᱟᱹᱦᱩ᱾ ᱫᱤᱠᱩ ᱵᱟᱹᱦᱩ᱾ ᱪᱷᱟᱹᱛᱤᱠ, ᱪᱷᱟᱹᱛᱤᱠ᱾ ᱪᱷᱟᱹᱛᱤᱠ᱾ ᱠᱮᱱᱮ ᱠᱤᱥᱚ ᱠᱚᱬᱚ ᱚᱱᱟ ᱠᱚ ᱨᱚᱲ ᱜᱮᱭᱟ ᱱᱟᱜ᱾ ᱱᱮᱛᱟᱨ ᱫᱤᱱ ᱡᱚᱛᱚ ᱪᱟᱹᱞᱩᱜ ᱠᱟᱱᱟ᱾ ᱮᱱᱟᱝ ᱢᱟ ᱧᱮᱞᱮᱫ ᱛᱟᱦᱮᱱᱟᱯᱮ, ᱡᱚᱢᱮᱫ ᱛᱟᱦᱮᱱᱟᱞᱮ, ᱛᱚ ᱡᱚᱢ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱟᱛᱮ ᱱᱤᱛᱚᱜ ᱫᱚ ᱥᱮᱱᱚᱜ ᱠᱟᱱᱟᱭ ᱱᱟᱦᱟᱜ ᱤᱨᱤᱞ ᱠᱚᱲᱟ, ᱢᱟᱱᱮ ᱵᱟᱯᱞᱟ ᱚᱲᱟᱜ ᱛᱮ᱾ ᱛᱟᱨᱯᱚᱨ ᱟᱵᱟᱨ ᱟᱹᱭᱩᱵ ᱵᱮᱲᱟ ᱨᱤᱴᱟᱨᱱᱟᱭ ᱱᱟᱦᱟᱜ, ᱟᱨ ᱵᱟᱝᱠᱷᱟᱱ ᱵᱟᱭ ᱨᱤᱴᱟᱨᱱ ᱠᱷᱟᱱ ᱵᱟᱭ ᱨᱤᱴᱟᱨᱱᱟᱭ᱾ ᱟᱨ ᱱᱩᱭ ᱟᱛᱨᱟ ᱦᱚᱴᱚ ᱦᱮᱡ ᱠᱟᱱᱟᱭ᱾ ᱱᱩᱭ ᱢᱮᱛᱟ ᱠᱮᱫᱮᱧ, "ᱫᱩ ᱪᱟᱞᱟᱜ ᱢᱮ, ᱵᱟᱯᱞᱟ ᱧᱮᱞ ᱟᱹᱜᱩᱭᱟᱢ᱾" ᱟᱨ ᱤᱧ ᱮᱠᱞᱟ ᱵᱷᱮᱡᱟᱧ ᱠᱟᱱᱟ, ᱢᱮᱛᱟᱧ ᱠᱟᱱᱟ ᱡᱮ ᱱᱩᱭ ᱥᱟᱞᱟᱜ ᱪᱟᱞᱟᱜ᱾ ᱟᱨ ᱤᱧ ᱫᱚ ᱥᱳᱱᱟ ᱵᱟᱹᱜᱤ ᱠᱟᱛᱮ ᱟᱨ ᱵᱟᱝ ᱪᱟᱞᱟᱜ ᱤᱧ᱾ Oh my God, true love. Kolkata ᱵᱟᱹᱜᱤ ᱠᱟᱛᱮ ᱫᱟᱹᱲ ᱠᱮᱜᱼᱟᱭ, ᱩᱴᱷᱟᱹᱣ ᱮᱱᱟᱭ᱾ ᱦᱮᱸ, ᱱᱩᱭ ᱵᱟᱹᱜᱤ ᱠᱟᱛᱮ ᱵᱟᱝ ᱪᱟᱞᱟᱣ ᱫᱟᱲᱮᱭᱟᱜᱼᱟ᱾ ᱚᱱᱟ ᱤᱧ ᱫᱚ ᱚᱱᱟ ᱮᱱᱤᱢᱟᱞ, ᱱᱚᱣᱟ ᱨᱮᱫᱚ ᱦᱚᱭ ᱵᱟᱝ ᱵᱚᱞᱚᱱᱟ, ᱵᱟᱝ? ᱦᱮᱸ? ᱱᱚᱣᱟ ᱨᱮᱫᱚ ᱦᱚᱭ ᱵᱟᱝ ᱵᱚᱞᱚᱱᱟ᱾ ᱦᱚᱭ ᱵᱚᱞᱚ ᱨᱮᱭᱟᱜ ᱪᱟᱱᱥ ᱵᱟᱥ᱾ ᱱᱚᱝᱠᱟ ᱜᱮ ᱠᱤᱨᱤᱧ ᱦᱩᱭᱩᱜᱼᱟ᱾ ᱚᱱᱟ ᱥᱟᱢᱵᱟᱣ ᱠᱟᱜ ᱢᱮ᱾ ᱵᱟᱯᱞᱟ ᱚᱲᱟᱜ ᱠᱷᱚᱱ ᱞᱟᱹᱰᱩ ᱢᱟᱹᱰᱩ ᱠᱚ ᱟᱹᱜᱩᱭ ᱢᱮ, ᱦᱳᱭ᱾ ᱵᱟᱯᱞᱟ ᱚᱲᱟᱜ ᱠᱷᱚᱱ ᱵᱷᱩᱞᱟᱹᱣ ᱮᱢᱟᱱᱚᱜ᱾ ᱪᱚᱞᱚ, ᱴᱟᱴᱟ᱾ ᱠᱚᱞ ᱢᱮ ᱱᱟᱦᱟᱜ, ᱨᱩᱣᱟᱹᱲ ᱠᱟᱱᱟᱢ ᱥᱮ ᱵᱟᱝᱟ? ᱦᱳᱭ᱾ ᱴᱷᱤᱠ ᱜᱮᱭᱟ, ᱴᱟᱴᱟ᱾ ᱟᱵᱟᱨ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱦᱤᱡᱩᱜ ᱜᱮ ᱫᱚ, ᱚᱠᱟᱛᱤᱧ ᱪᱟᱞᱟᱜ? ᱦᱳᱭ, ᱱᱩᱭ ᱫᱚ ᱟᱵᱟᱨ ᱦᱤᱡᱩᱜ ᱟᱭ ᱱᱟᱦᱟᱜ, ᱜᱟᱯᱟ ᱧᱮᱞ ᱧᱟᱢᱮᱭᱟ ᱯᱮ ᱱᱟᱦᱟᱜ᱾ ᱛᱚ ᱦᱮᱨᱟᱝ ᱢᱟ ᱧᱮᱞ ᱠᱮᱭᱟ ᱯᱮ, ᱤᱨᱤᱞ ᱠᱚᱲᱟ ᱦᱮᱡ ᱞᱮᱱᱟᱭ᱾ ᱛᱚ ᱚᱱᱟ ᱠᱷᱟᱹᱛᱤᱨ ᱛᱮᱜᱮ ᱩᱱᱤ ᱥᱟᱞᱟᱜ ᱜᱮ ᱜᱚᱞᱯᱷᱚ ᱵᱟᱲᱟ ᱠᱟᱛᱮ, ᱛᱟᱨᱯᱚᱨ ᱩᱱᱤ ᱫᱚ ᱥᱮᱱ ᱮᱱᱟ, ᱩᱱᱤ ᱢᱤᱫᱴᱟᱝ ᱜᱟᱛᱮᱭᱟᱜ ᱵᱟᱯᱞᱟ ᱥᱮ ᱨᱤᱥᱮᱯᱥᱚᱱ ᱢᱮᱱᱟᱜᱼᱟ, ᱛᱚ ᱥᱮᱱ ᱟᱠᱟᱱᱟᱭ᱾ ᱛᱚ ᱤᱧ ᱦᱮᱡ ᱨᱮᱱᱟᱜ ᱠᱟᱛᱷᱟ ᱛᱟᱦᱮᱸ ᱞᱮᱱᱟ, ᱢᱮᱱᱠᱷᱟᱱ ᱟᱹᱣᱨᱤ ᱦᱤᱡᱩᱜᱼᱟᱭ ᱱᱟᱦᱟᱜ᱾ ᱟᱨ ᱟᱹᱞᱤᱧ ᱦᱚᱸ ᱵᱤᱜᱽ ᱵᱚᱥ ᱠᱚ ᱧᱮᱞ ᱵᱟᱲᱟ ᱠᱟᱛᱮ, ᱡᱚᱢ ᱵᱟᱲᱟ ᱠᱟᱛᱮ, ᱱᱤᱛᱚᱜ 10ᱴᱟ ᱜᱟᱱ ᱵᱟᱡᱟᱜ ᱠᱟᱱᱟ, ᱱᱤᱛᱚᱜ ᱜᱩᱲᱫᱟᱹᱜ ᱟᱹᱞᱤᱧ ᱱᱟᱦᱟᱜ᱾ ᱱᱚᱜᱼᱚᱭ ᱩᱱᱤ ᱫᱚ ᱚᱞᱨᱮᱰᱤ ᱡᱟᱹᱯᱤᱫ ᱦᱩᱭ ᱠᱟᱭ, ᱢᱟᱱᱮ ᱮᱠᱷᱚᱱ ᱞᱟᱜᱟᱜ ᱠᱟᱱᱟᱭ ᱡᱟᱹᱯᱤᱫ ᱞᱟᱹᱜᱤᱫ᱾ ᱩᱱᱤ ᱫᱚ ᱵᱮᱰ ᱨᱮ ᱵᱚᱞᱚ ᱦᱩᱭ ᱠᱟᱱᱟᱭ, ᱤᱧ ᱦᱚᱸ ᱱᱤᱛᱚᱜ ᱜᱮ ᱟᱯᱮ ᱥᱟᱞᱟᱜ ᱠᱟᱛᱷᱟ ᱢᱩᱪᱟᱹᱫ ᱠᱟᱛᱮ ᱱᱤᱛᱚᱜ ᱜᱮ ᱡᱟᱹᱯᱤᱫᱟᱹᱧ ᱦᱟᱸᱜ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫ ᱤᱧ ᱦᱟᱸᱜ᱾ ᱫᱮᱠᱷᱟᱣ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱜᱟᱯᱟ ᱟᱵᱟᱨ ᱦᱤᱡᱩᱜ ᱨᱮᱱᱟᱜ ᱠᱟᱛᱷᱟ ᱢᱮᱱᱟᱜᱼᱟ ᱱᱟᱦᱟᱜ, ᱡᱩᱫᱤ ᱦᱤᱡᱩᱜᱼᱟ ᱱᱟᱦᱟᱜ ᱵᱞᱚᱜ ᱨᱮ ᱧᱮᱞ ᱫᱟᱲᱮᱭᱟᱜ ᱯᱮ ᱱᱟᱦᱟᱜ, ᱟᱨ ᱵᱟᱝ ᱦᱮᱡ ᱞᱮᱠᱷᱟᱱ ᱢᱟ ᱞᱟᱹᱭ ᱟᱯᱮ ᱤᱧ ᱦᱟᱸᱜ᱾ ᱛᱚ ᱪᱚᱞᱚ, ᱴᱟᱴᱟ, ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ, ᱫᱮᱠᱷᱟᱣ ᱟᱵᱚᱱ ᱟᱵᱟᱨ ᱱᱮᱠᱥᱴ ᱵᱷᱤᱰᱤᱭᱳ ᱨᱮ᱾